ᱚᱠᱟᱴᱟᱜ ᱟᱦᱟᱨ ᱠᱚ ᱜᱚᱡ ᱮᱫᱟ, ᱱᱚᱣᱟ ᱟᱦᱟᱨ ᱜᱮ? ᱱᱚᱣᱟ ᱟᱦᱟᱨ ᱜᱮᱠᱚ ᱞᱟᱹᱭᱫᱟ᱾ ᱚᱸᱰᱮ ᱠᱷᱚᱡ᱾ ᱦᱩᱭᱩᱜ ᱠᱟᱱᱟ ᱜᱚ᱾ ᱢᱟ ᱟᱫᱚ ᱜᱟᱛᱮ ᱠᱚᱲᱟ ᱦᱚᱸᱠᱚ ᱦᱮᱡ ᱮᱱ ᱛᱚ᱾ ᱱᱚᱛᱮ ᱫᱚ ᱟᱦᱟᱨ ᱵᱚᱞᱮ ᱢᱟᱨᱟᱝ ᱠᱚ ᱢᱮᱱᱟᱜᱼᱟ᱾ ᱮ ᱵᱤᱴᱤ, ᱥᱤᱸᱫᱩᱨ ᱫᱚ ᱟᱞᱚᱢ ᱫᱚᱦᱚᱭᱟ᱾ ᱮ ᱵᱤᱴᱤ ᱟᱡ ᱵᱟ, ᱩᱱᱤ ᱪᱟᱨᱠᱟᱭ ᱢᱮᱱ ᱠᱮᱫ ᱛᱤᱧ ᱦᱤᱡᱩᱜ ᱠᱟᱱᱟ᱾ ᱵᱟᱠᱷᱟᱡ ᱪᱟᱨᱠᱟ ᱵᱟᱭ ᱛᱟᱦᱮᱸ ᱠᱚᱜᱼᱟ ᱥᱮ, ᱯᱟᱭᱲᱟ ᱠᱮᱢᱟᱞᱟ᱾ ᱡᱟᱫᱮ ᱫᱚ ᱟᱞᱚᱵᱮᱱ ᱧᱩᱭᱟ, ᱦᱟᱯᱮ ᱵᱮᱥ ᱛᱮ ᱚᱠᱚᱭ ᱠᱚᱵᱮᱱ᱾ ᱦᱮᱸ ᱢᱟ, ᱢᱟ, ᱪᱟᱨᱠᱟᱭ ᱫᱩᱞᱮ᱾ ᱩᱨᱩᱜ ᱟᱠᱚᱣᱟ᱾ ᱦᱟᱯᱮ ᱫᱚ ᱪᱮᱨᱮᱡ ᱧᱚᱜ ᱞᱮᱱ ᱛᱷᱚᱲᱟ᱾ ᱮ ᱵᱤᱴᱤ, ᱟᱞᱚ ᱨᱟᱜᱟ, ᱮᱭ᱾ ᱨᱟᱜᱟᱭ, ᱮᱭ᱾ ᱵᱟᱭ ᱨᱟᱜᱟ᱾ ᱮ ᱵᱤᱴᱤ, ᱱᱩᱭ ᱤᱭᱟᱹ ᱠᱟᱱᱟᱭ, ᱦᱮᱭ᱾ ᱵᱤᱴᱤ ᱠᱚ, ᱟᱞᱚ ᱨᱟᱜᱟ, ᱦᱮᱭ᱾ ᱤᱭᱟᱹ ᱛᱚ, ᱦᱟᱹᱠᱩ ᱠᱟᱴᱠᱚᱢ ᱠᱚ ᱜᱚᱡ ᱠᱚᱣᱟ ᱦᱟᱸᱜ᱾ ᱟᱞᱚ ᱨᱟᱜ, ᱦᱮᱭ᱾ ᱦᱮᱸ, ᱛᱷᱚᱲᱟ ᱜᱮ ᱠᱷᱟᱡ᱾ ᱟᱢ ᱠᱟᱹᱫᱩ ᱞᱮᱠᱟᱱ ᱠᱚᱲᱟ ᱫᱚᱭᱟ᱾ ᱮᱭᱟ᱾ ᱨᱚᱲ ᱵᱟᱝ ᱫᱚ ᱩᱰᱩᱠ ᱮᱱ ᱛᱟᱠᱚᱣᱟ, ᱵᱟᱝ ᱫᱚ ᱱᱮᱴ ᱨᱮᱠᱚ ᱨᱚᱲᱟ᱾ ᱛᱷᱚᱲᱟ ᱫᱚ ᱛᱷᱚᱲᱟ ᱧᱚᱜ ᱜᱮᱭᱟ, ᱵᱟᱠᱷᱟᱡ ᱰᱷᱮᱨ ᱜᱮᱭᱟ᱾ ᱚᱱᱟ ᱡᱟ ᱵᱟᱹᱲᱥᱤ ᱪᱟᱯᱟᱫ ᱠᱟᱫᱟᱭ ᱫᱚ, ᱦᱳᱭ᱾ ᱢᱤᱫᱴᱮᱡ ᱵᱟᱲᱟᱭ ᱦᱚᱪᱚ ᱤᱧ ᱫᱚ᱾ ᱦᱮᱸ? ᱢᱟᱝᱜᱽᱨᱟ ᱦᱟᱲᱟᱢ ᱞᱟᱹᱭ ᱫᱟ, ᱠᱟᱴᱠᱚᱢ ᱢᱮᱱᱟᱜ ᱠᱚᱣᱟ ᱱᱚᱣᱟ ᱫᱟᱨᱟ ᱨᱮ, ᱚᱸᱰᱮ ᱜᱮ ᱦᱮᱱᱟᱜᱼᱟ᱾ ᱪᱟᱨᱠᱟ ᱥᱟᱵ ᱡᱟᱣᱮᱱ ᱛᱮ ᱤᱧ ᱫᱚ᱾ ᱤᱧ ᱜᱮ ᱵᱚᱞᱚ ᱠᱟᱹᱧ ᱠᱟᱱᱟ, ᱟᱪᱪᱷᱟ᱾ ᱵᱟᱹᱧ ᱵᱚᱞᱚᱜ ᱠᱟᱱᱟ᱾ ᱤᱧ ᱦᱟᱲᱟᱢᱵᱟ ᱟᱡ ᱫᱟᱠᱟ ᱠᱚ᱾ ᱩᱱᱤ ᱞᱟᱹᱭ ᱫᱤᱧ ᱛᱟᱦᱮᱸᱜᱼᱟᱭ, ᱱᱮᱛᱟᱨ ᱧᱚᱜ ᱜᱮ, ᱥᱮᱫᱟᱭ ᱨᱮᱫᱚ ᱵᱟᱝ᱾ ᱢᱮᱱᱫᱟᱭ, ᱥᱤᱛᱩᱝ ᱠᱚ ᱵᱟᱝ ᱞᱟᱜᱟᱜᱼᱟ᱾ ᱪᱮᱫ ᱠᱚ ᱢᱮᱱᱟ? ᱦᱟᱯᱳᱭ, ᱞᱟᱦᱟ ᱥᱮᱫ ᱫᱚ ᱤᱧ ᱞᱟᱹᱭᱫᱟ᱾ ᱵᱚᱦᱚᱜ ᱦᱟᱹᱥᱩ, ᱠᱟᱴᱟ ᱦᱟᱹᱥᱩ, ᱢᱩ ᱦᱟᱹᱥᱩ, ᱟᱢᱟᱜ ᱱᱚᱣᱟ ᱵᱩᱠ ᱦᱟᱹᱥᱩ᱾ ᱟᱪᱪᱷᱟ, ᱟᱪᱪᱷᱟ᱾ ᱚᱱᱟ ᱠᱚ ᱵᱟᱝ ᱥᱟᱥᱟ᱾ ᱮᱭ ᱴᱟᱠᱟ ᱦᱤᱡᱩᱜ ᱢᱮᱥᱮ᱾ ᱞᱟᱹᱭᱟᱢ ᱠᱟᱹᱱᱟᱹᱧ ᱴᱟᱠᱞᱟ, ᱟᱵᱟᱨ ᱱᱚᱛᱮ ᱫᱚ ᱜᱟᱹᱦᱤᱨ ᱜᱮᱭᱟ᱾ ᱟᱨᱦᱚᱸ ᱱᱚᱛᱮ ᱜᱮᱢ ᱦᱤᱡᱩᱜ ᱠᱟᱱᱟ᱾ ᱯᱚᱭᱥᱟ? ᱯᱚᱭᱥᱟ ᱦᱟᱛᱟᱣ ᱟᱞᱮ ᱵᱷᱟᱹᱭ᱾ ᱦᱚᱯᱚᱱ ᱵᱟ ᱛᱟᱹᱞᱤᱧ ᱞᱤᱧ ᱪᱟᱞᱟᱣ ᱦᱤᱡᱩᱜ ᱠᱟᱱᱟ᱾ ᱦᱚᱯᱚᱱ ᱜᱚ, ᱜᱤᱫᱽᱨᱟᱹ ᱦᱚᱸ ᱪᱷᱟᱨᱟᱭᱮᱫ ᱛᱟᱹᱠᱤᱱᱟ ᱤᱧ ᱫᱚ᱾ ᱟᱹᱜᱩᱭᱮᱫ ᱠᱚ ᱛᱟᱞᱟᱝ ᱦᱳᱭ᱾ ᱤᱪᱟᱹᱜ ᱦᱟᱹᱠᱩ, ᱯᱩᱴᱷᱤ ᱠᱚ᱾ ᱦᱟᱯᱳᱭ ᱡᱟ᱾ ᱠᱷᱟᱹᱞᱤ ᱥᱟᱵ ᱫᱮ ᱢᱟ᱾ ᱚᱰᱟᱣ ᱢᱮ, ᱚᱰᱟᱣ ᱢᱮ, ᱥᱟᱵ ᱢᱮ᱾ ᱜᱟᱛᱮᱧ ᱵᱩᱡᱷᱟᱹᱣᱮᱫ ᱠᱟᱱ ᱚᱱᱛᱮ ᱠᱚ ᱥᱩᱴᱩ ᱢᱤᱰᱤᱭᱟ ᱵᱟᱧᱪᱟᱣ ᱮᱱ ᱥᱮ ᱪᱮᱠᱟᱭᱮᱱ ᱱᱚᱰᱮ? ᱮ ᱭᱟ᱾ ᱮ, ᱟᱫᱚ ᱦᱤᱡᱩᱜ ᱯᱮ, ᱢᱤᱰᱤᱭᱟ ᱵᱟᱠᱚ ᱪᱮᱠᱟ ᱠᱮᱫᱮ ᱪᱚ, ᱤᱧ ᱫᱚ ᱨᱮ᱾ ᱵᱟᱧᱪᱟᱣ ᱤᱫᱤᱧ ᱯᱮ᱾ ᱧᱟᱢ ᱠᱮᱫᱟ᱾ ᱢᱟ ᱡᱟᱭ ᱠᱚ ᱵᱟᱧᱪᱟᱣ ᱮ ᱯᱮ᱾ ᱟᱫᱚ ᱩᱱᱤ ᱫᱚ ᱵᱚᱦᱚᱜ ᱠᱚᱲᱟ᱾ ᱫᱟᱠᱟ ᱠᱚ᱾ ᱦᱟᱯᱳᱭ, ᱤᱧ ᱯᱟᱹᱨᱤ ᱵᱟᱹᱲᱥᱤ ᱞᱟᱹᱜᱤᱫ ᱥᱮ? ᱦᱟᱯᱮ, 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 ᱮᱴᱟᱜ ᱠᱚᱨᱮ ᱫᱷᱤᱨᱤ ᱪᱮᱛᱟᱱ᱾ ᱮ ᱪᱟᱨᱠᱟ᱾ ᱦᱚᱲ ᱠᱚᱲᱟ ᱵᱚᱱ ᱤᱧ ᱦᱟᱸᱜ ᱪᱟᱨᱠᱟ᱾ ᱦᱮᱸ, ᱟᱫᱚ, ᱦᱮᱸ᱾ ᱱᱮᱛᱟᱨ ᱫᱚ ᱟᱭᱳ ᱦᱚᱲ ᱫᱤᱱ᱾ ᱜᱤᱰᱤ ᱜᱚᱜ ᱠᱟᱭ᱾ ᱟᱞᱚ, ᱟᱞᱚ᱾ ᱟᱞᱚ, ᱟᱞᱚ, ᱨᱟᱜᱟ, ᱨᱟᱜᱟ, ᱨᱟᱜᱟ᱾ ᱮᱢ ᱦᱚᱸ ᱵᱟᱠᱚ ᱮᱢᱚᱜᱼᱟ, ᱧᱟᱢ ᱠᱚᱣᱟ᱾ ᱵᱩᱜᱤ ᱛᱮ ᱦᱟᱹᱠᱩ ᱠᱚ ᱵᱩᱡᱷᱟᱹᱣ ᱠᱟᱜ ᱱᱩᱠᱩ᱾ ᱜᱷᱟᱥᱟᱣ ᱛᱩᱠᱩᱢ ᱥᱮ ᱪᱤᱞᱤ ᱦᱮᱱᱟᱜ ᱠᱚᱣᱟ ᱱᱚᱣᱟ ᱫᱚ ᱱᱟᱦᱟᱜ? ᱥᱮ, ᱥᱟᱭᱟ ᱦᱩᱛᱩᱢ ᱧᱚᱜ ᱦᱚᱪᱚᱣᱟᱭ᱾ ᱥᱟᱭᱟ ᱦᱩᱛᱩᱢ ᱧᱚᱜ ᱦᱚᱪᱚᱣᱟᱭ᱾ ᱵᱟᱱᱟᱨ ᱡᱟᱸᱜᱟ ᱛᱮ ᱞᱮᱢ ᱚᱠᱚᱭ ᱨᱮ ᱛᱤᱱᱟᱹᱜ ᱢᱚᱥᱛᱤ᱾ ᱢᱟ, ᱱᱤᱛᱚᱜ ᱦᱟᱸᱜ ᱠᱚ ᱫᱚᱱᱟ, ᱢᱟ, ᱥᱟᱵ ᱠᱚᱯᱮ ᱦᱟᱸᱜ᱾ ᱞᱮ ᱚᱰᱨᱟᱭᱮᱫ ᱠᱚᱣᱟ᱾ ᱞᱮ ᱚᱰᱨᱟᱭᱮᱫ ᱠᱚᱣᱟ ᱱᱤᱛᱚᱜ᱾ ᱢᱟᱨᱟᱝ ᱢᱟᱨᱟᱝ ᱠᱚ ᱫᱚᱱ ᱠᱟᱱ᱾ ᱚᱛᱟ ᱠᱚᱢ ᱡᱚᱞᱫᱤ᱾ ᱱᱩᱭ ᱴᱩᱭᱞᱟᱹ ᱪᱮᱫ ᱪᱚᱭ ᱪᱤᱠᱟᱹᱭᱮ? ᱦᱟᱯᱮ, ᱫᱩᱲᱩᱵ ᱠᱟᱭ ᱞᱮᱭᱟ᱾ ᱦᱟᱱᱟ ᱮ ᱯᱷᱟᱹᱛᱤᱭᱟᱹ᱾ ᱟᱞᱚᱯᱮ ᱥᱟᱦᱮ ᱦᱟᱛᱟᱲᱟ, ᱦᱟᱯᱮ, ᱵᱟᱠᱷᱟᱱ ᱠᱚ ᱵᱩᱡᱟ᱾ ᱪᱟᱸᱫᱟ ᱤᱭᱟᱹ ᱡᱟᱯᱟᱜ ᱟᱠᱚ ᱦᱟᱸᱜ᱾ ᱦᱟᱹᱱᱤ᱾ ᱩᱱᱤ ᱫᱚ ᱠᱟᱴᱠᱚᱢ ᱦᱚᱯᱚᱱ᱾ ᱟᱵᱮᱱ ᱢᱟ ᱥᱮ ᱴᱩᱭᱞᱟᱹ ᱫᱚ ᱛᱷᱚᱲᱟᱢ ᱠᱟᱹᱴᱤᱡ ᱧᱚᱜ ᱜᱮᱭᱟ᱾ ᱴᱷᱤᱠ ᱜᱮᱭᱟ᱾ ᱤᱱᱟᱹ ᱫᱚ ᱪᱟᱯᱞᱮᱧ ᱟᱹᱜᱩᱣᱟ ᱥᱮ᱾ ᱡᱚᱞᱫᱤ ᱦᱮᱡ ᱦᱚᱫᱚᱜ ᱢᱮ᱾ ᱚᱠᱚᱭ ᱪᱟ ᱛᱷᱤᱨ ᱦᱟᱛᱟᱲᱮ? ᱤᱧ ᱫᱚ᱾ ᱮ ᱵᱤᱴᱤ, ᱛᱷᱤᱨ ᱦᱟᱛᱟᱲᱚᱜ ᱢᱮ, ᱮᱭ᱾ ᱦᱮᱸ, ᱦᱮᱸ, ᱦᱮᱸ᱾ ᱟᱫᱚ ᱡᱚᱞᱫᱤ ᱪᱮ᱾ ᱚᱠᱚᱭᱟ? ᱦᱮᱸ, ᱨᱚᱲ ᱢᱮ᱾ ᱦᱮᱸ, ᱱᱚᱣᱟ ᱠᱟᱹᱱᱟᱹᱧ ᱛᱟᱞᱟ ᱫᱟᱨᱦᱟ ᱱᱚᱣᱟ᱾ ᱥᱟᱭᱟ ᱠᱚᱨᱮ ᱦᱟᱸᱜ ᱠᱚ ᱟᱠᱟᱴ ᱨᱟᱦᱟ, ᱪᱮᱫ ᱠᱚ? ᱦᱮᱸ, ᱴᱷᱟᱝᱚᱜ ᱜᱮᱭᱟ ᱠᱚ ᱦᱟᱸᱜ᱾ ᱦᱮᱸ, ᱚᱱᱠᱟ ᱜᱮ᱾ ᱠᱚᱢ ᱠᱚᱫᱚ ᱞᱮᱠᱤᱱ ᱟᱞᱚ ᱠᱚ ᱱᱟᱣᱟᱴᱟᱜ ᱟᱫᱚ᱾ ᱵᱚᱛᱚᱨᱚᱜ ᱜᱮᱭᱟ᱾ ᱱᱟᱣᱟᱴᱟᱜ᱾ ᱱᱟᱣᱟᱴᱟᱜ᱾ ᱧᱮᱞ ᱞᱮᱠᱟᱢ᱾ ᱧᱮᱞ ᱞᱮᱠᱟᱢ, ᱱᱤᱛ ᱟᱹᱰᱤ ᱡᱩᱫᱟᱹ ᱠᱟᱛᱷᱟ ᱵᱤᱱ ᱯᱮᱨᱮᱡ ᱠᱟᱜᱼᱟ᱾ ᱠᱟᱴᱟ ᱜᱮᱛᱚ᱾ ᱦᱮᱸ? ᱟᱢ ᱠᱟᱹᱫᱩ ᱞᱮᱠᱟ᱾ ᱚᱠᱟ ᱥᱮᱱ ᱛᱚᱵᱮ ᱦᱚᱯᱚᱱ ᱜᱚ? ᱱᱚᱣᱟᱴᱟᱜ ᱠᱟᱴᱟ᱾ ᱱᱟᱣᱟᱴᱟᱜ, ᱱᱟᱣᱟᱴᱟᱜ᱾ ᱟᱹᱰᱤ ᱡᱩᱫᱤ ᱮᱴᱠᱮᱴ ᱫᱟ ᱮᱠᱫᱚᱢ ᱪᱤᱞᱤ ᱠᱟᱱ ᱪᱚᱝ ᱦᱟᱸᱜ᱾ ᱵᱮᱥ ᱛᱮ᱾ ᱟᱠᱚ ᱫᱚ ᱵᱟᱦᱨᱮ ᱧᱚᱜ ᱨᱮ ᱦᱮᱱᱟᱜ ᱠᱚᱣᱟ, ᱠᱚ ᱨᱟᱹᱥᱠᱟᱹ ᱠᱚ ᱵᱩᱡᱷᱟᱹᱣ ᱮᱫᱟ᱾ ᱟᱢ ᱤᱭᱟᱹ ᱫᱚ᱾ ᱜᱤᱫᱽᱨᱟᱹ ᱦᱚᱸ ᱦᱮᱱᱟᱭᱟ᱾ ᱟᱢ ᱜᱤᱫᱽᱨᱟᱹ ᱫᱚ ᱪᱮᱫ ᱮᱢ ᱱᱤᱛ ᱫᱷᱟᱹᱵᱤᱡ ᱵᱮᱥ ᱮᱢ ᱠᱟᱹᱢᱤ ᱠᱟᱫᱟ ᱡᱟᱦᱟᱸ? ᱵᱟᱭ ᱤᱭᱟᱹ ᱨᱮ ᱦᱮᱱᱟᱭ ᱠᱷᱟᱱ, ᱟᱫᱷᱨᱟ ᱮᱴᱟᱜ ᱨᱮ ᱦᱮᱱᱟᱭ ᱠᱷᱟᱱ ᱫᱚ᱾ ᱪᱮᱫ ᱯᱮ ᱪᱤᱠᱟᱹᱭᱮᱫᱟ? ᱟᱹᱰᱤ ᱯᱮ ᱩᱭᱩᱝ ᱮᱫ ᱠᱟᱱ᱾ ᱦᱟᱹᱠᱩ ᱟᱹᱰᱤ ᱠᱚ ᱪᱷᱤᱞᱵᱤᱞᱟᱹᱣ ᱟᱠᱟᱱ᱾ ᱦᱟᱹᱠᱩ᱾ ᱟᱪᱪᱷᱟ, ᱩᱛᱩ ᱛᱮ ᱤᱢᱟᱹᱧ ᱯᱮ᱾ ᱜᱚᱡ ᱠᱚᱢ, ᱚᱠᱚᱭ ᱵᱟᱝ ᱮᱢᱟᱢ ᱞᱟᱜᱟᱜ᱾ ᱠᱟᱴᱠᱚᱢ ᱵᱟᱹᱧ ᱡᱚᱢ ᱠᱚᱣᱟ, ᱰᱟᱴᱟ ᱨᱟᱹᱯᱩᱫ ᱪᱟᱵᱟᱭᱮᱱ ᱛᱤᱧ᱾ ᱟᱪᱪᱷᱟ, ᱪᱮᱫ ᱤᱧ ᱞᱟᱹᱭ ᱟᱯᱮ ᱡᱟ? ᱢᱟ, ᱤᱧᱟᱹᱜ ᱵᱟᱠᱷᱨᱟ ᱛᱤᱧ ᱜᱚᱡ ᱠᱮᱫ ᱠᱚᱣᱟ᱾ ᱵᱤᱴᱤ ᱡᱚᱢ ᱵᱷᱳᱨ ᱫᱚ ᱫᱤᱱᱤ ᱛᱤᱧ᱾ ᱦᱟᱭ ᱨᱮ ᱦᱟᱭ᱾ ᱵᱤᱴᱤ ᱫᱚ ᱦᱟᱹᱠᱩ, ᱦᱟᱹᱠᱩ ᱩᱛᱩ ᱟᱫᱚ ᱜᱤᱫᱽᱨᱟᱹ ᱵᱟᱠᱷᱟᱡ ᱨᱟᱜ ᱵᱟᱝ, ᱜᱤᱫᱽᱨᱟᱹ ᱫᱚ ᱢᱮᱱᱫᱟ᱾ ᱵᱟᱭ ᱨᱟᱜ ᱫᱟ᱾ ᱵᱟᱭ ᱨᱟᱜ ᱫᱟ, ᱟᱫᱚ ᱢᱮᱱᱫᱟ᱾ ᱚ, ᱡᱟᱹᱯᱤᱫ ᱠᱟᱫᱟᱭ, ᱦᱟᱯᱮ ᱥᱮ ᱱᱟᱥᱮ ᱱᱟᱜ ᱤᱧ ᱧᱮᱞ ᱧᱚᱜ ᱞᱮᱜᱮ᱾ ᱢᱟᱥᱮ ᱧᱮᱞ ᱠᱚᱛᱟ ᱵᱚᱱ ᱢᱮ, ᱚᱠᱟ ᱥᱮᱫ ᱨᱮ ᱦᱟᱹᱠᱩ ᱦᱮᱱᱟᱜ ᱠᱚᱣᱟ᱾ ᱟᱫᱚ ᱵᱚᱞᱮ ᱢᱮᱱᱫᱟ᱾